ᱟᱹᱰᱤ ᱜᱟᱱᱮᱢ ᱵᱤᱞᱚᱢ ᱮᱱ ᱛᱟᱞᱟᱝ᱾ ᱦᱳᱭ, ᱱᱚᱜᱼᱚᱭ ᱦᱮᱡ ᱦᱮᱡ ᱛᱮᱜᱮ ᱵᱤᱞᱚᱢ ᱦᱩᱭᱱᱟ, ᱪᱮᱫ ᱮᱢ ᱞᱟᱹᱭᱟ, ᱢᱟ ᱞᱟᱹᱭ ᱢᱮ᱾ ᱚᱱᱛᱮ ᱨᱮ ᱫᱩᱲᱩᱵ ᱛᱟᱞᱟᱝ᱾ ᱯᱷᱳᱱ ᱢᱟ ᱯᱷᱳᱱ ᱞᱮᱜᱼᱟ, ᱪᱮᱫ ᱮᱢ ᱞᱟᱹᱭᱟ? ᱚᱱᱠᱟ ᱚᱥᱩᱵᱤᱫᱷᱟ ᱠᱚ᱾ ᱪᱮᱞᱮ? ᱟᱨ ᱛᱤᱱᱟᱹᱜ ᱫᱤᱱ ᱪᱷᱩᱴᱤ ᱠᱚ ᱮᱢ ᱟᱠᱟᱫ ᱛᱟᱢᱟ? ᱱᱚᱜᱼᱚᱭ ᱵᱟᱨ ᱦᱟᱴ ᱞᱮ ᱵᱟᱨ ᱟᱹᱜᱩ ᱟᱠᱟᱫ ᱪᱷᱩᱴᱤ ᱢᱟ᱾ ᱟᱫᱚ ᱱᱤᱛᱚᱜ ᱟᱹᱰᱤ ᱜᱟᱱ ᱠᱟᱹᱢᱤ ᱢᱮᱱᱟᱜ ᱟᱠᱟᱫ ᱛᱟᱢᱟ᱾ ᱚᱱᱟᱛᱮ ᱟᱢᱮᱢ ᱯᱷᱳᱱ ᱞᱮᱜᱼᱟ ᱥᱮ? ᱟᱨ ᱨᱤᱥᱤᱵᱷ ᱵᱟᱹᱧ ᱨᱤᱥᱤᱵᱷ ᱫᱟᱲᱮ ᱟᱠᱟᱫᱼᱟ᱾ ᱦᱟᱱᱮ ᱢᱚᱱᱮ, ᱦᱟᱱᱮ ᱢᱤᱫ ᱫᱷᱟᱣ ᱮᱢ ᱯᱷᱳᱱ ᱞᱮᱫ ᱛᱟᱦᱮᱱᱟ, ᱚᱱᱟ ᱢᱟᱲᱟᱝ ᱨᱮ᱾ ᱤᱱᱟᱹ ᱯᱚᱨᱮ ᱟᱢᱮᱢ ᱯᱷᱳᱱ ᱠᱮᱜᱼᱟ, ᱟᱨ ᱫᱚᱦᱲᱟ ᱤᱧ ᱨᱤᱥᱤᱵᱷ ᱠᱮᱜᱼᱟ᱾ ᱚᱱᱟ ᱞᱟᱝ ᱨᱚᱯᱚᱲᱮᱱᱟ ᱟᱨ ᱦᱤᱡᱩᱜ ᱦᱤᱡᱩᱜ ᱨᱮᱜᱮ ᱱᱚᱜᱼᱚᱭ ᱵᱤᱞᱚᱢ ᱩᱛᱟᱹᱨ ᱮᱱᱟ᱾ ᱪᱮᱫ ᱮᱢ ᱞᱟᱹᱭᱟ, ᱢᱟ ᱞᱟᱹᱭ ᱢᱮ, ᱧᱤᱫᱟᱹ ᱩᱛᱟᱹᱨ ᱮᱱᱟ᱾ ᱟᱨ ᱪᱮᱫᱟᱜ ᱮᱢ ᱩᱴᱷᱟᱹᱣ ᱛᱟᱞᱟᱝ ᱯᱷᱳᱱ ᱠᱚᱦᱚᱸ? ᱢᱟᱨᱟᱝ ᱦᱚᱲᱮᱢ ᱛᱟᱞᱟᱝ ᱫᱚ᱾ ᱢᱟᱲᱟᱝ ᱫᱚ ᱢᱤᱫ ᱫᱮᱠᱷᱟ ᱠᱚᱞ ᱨᱮᱜᱮᱢ ᱥᱮᱴᱮᱨᱚᱜ ᱠᱟᱱ ᱛᱟᱦᱮᱸᱫ ᱛᱟᱞᱟᱝ᱾ ᱭᱟ, ᱚᱱᱠᱟ ᱠᱟᱛᱷᱟ ᱫᱚ ᱵᱟᱝ ᱦᱮᱞᱟᱝ᱾ ᱪᱮᱫ ᱮᱢ ᱞᱟᱹᱭᱟ, ᱥᱚᱨᱠᱟᱨ ᱴᱷᱮᱱᱮᱢ ᱜᱩᱛᱤ ᱟᱠᱟᱱ ᱠᱷᱟᱱ ᱢᱟ ᱟᱡᱟᱜ ᱟᱹᱭᱫᱟᱹᱨ ᱜᱮ ᱛᱟᱦᱮᱸ ᱦᱩᱭᱩᱜᱼᱟ᱾ ᱛᱚ ᱪᱷᱟᱲᱚ ᱚᱱᱟ ᱠᱟᱛᱷᱟ, ᱟᱨ ᱟᱢᱟᱜ ᱠᱟᱛᱷᱟ ᱞᱟᱹᱭ ᱢᱮ ᱪᱮᱫ? ᱟᱨ ᱪᱮᱫ ᱤᱧ ᱞᱟᱹᱭᱟ? ᱱᱚᱜᱼᱚᱭ ᱟᱢ ᱢᱟᱢ ᱵᱟᱰᱟᱭ ᱜᱮᱭᱟ ᱟᱞᱮ ᱚᱲᱟᱜ ᱯᱚᱨᱤᱥᱛᱷᱤᱛᱤ ᱠᱚ᱾ ᱴᱟᱠᱟ ᱯᱩᱭᱥᱟᱹ ᱠᱚ ᱚᱵᱷᱟᱵ ᱫᱤᱭᱮ ᱛᱮ ᱢᱟᱲᱟᱝ ᱥᱮᱱ ᱦᱚᱸ ᱵᱟᱹᱧ ᱞᱟᱦᱟ ᱫᱟᱲᱮᱭᱟᱜ ᱠᱟᱱᱟ᱾ ᱚᱞᱚᱜ ᱢᱟ ᱥᱟᱱᱟᱧ ᱠᱟᱱ ᱜᱮᱭᱟ᱾ ᱟᱨ ᱪᱮᱫ ᱮᱢ ᱢᱮᱱᱟ, ᱱᱚᱣᱟ ᱡᱤᱭᱚᱱ ᱨᱮᱱᱟᱜ ᱛᱟᱲᱟᱢ ᱰᱟᱦᱟᱨ ᱨᱮ ᱛᱟᱲᱟᱢ ᱞᱟᱹᱜᱤᱫ ᱢᱩᱥᱠᱤᱞ ᱤᱧ ᱵᱩᱡᱷᱟᱹᱣ ᱪᱟᱵᱟ ᱠᱮᱫᱟ᱾ ᱭᱟ, ᱟᱸᱡᱚᱢ ᱢᱮ ᱛᱟᱞᱟᱝ, ᱟᱢ ᱡᱟᱦᱟᱸ ᱠᱟᱛᱷᱟ ᱠᱚᱢ ᱞᱟᱹᱭ ᱠᱮᱫᱼᱟ ᱥᱮ, ᱚᱱᱟ ᱠᱚᱫᱚ ᱮᱠᱫᱚᱢ ᱥᱟᱹᱨᱤ ᱠᱟᱛᱷᱟ ᱠᱟᱱ ᱜᱮᱭᱟ᱾ ᱢᱮᱱᱠᱷᱟᱱ ᱤᱧᱟᱹᱜ ᱢᱤᱫᱴᱮᱡ ᱠᱟᱛᱷᱟᱢ ᱟᱸᱡᱚᱢ ᱫᱚᱦᱚᱭᱟ? ᱟᱸᱡᱚᱢ ᱢᱮ ᱛᱟᱞᱟᱝ, ᱡᱤᱭᱚᱱ ᱨᱮᱱᱟᱜ ᱛᱟᱲᱟᱢ ᱰᱟᱦᱟᱨ ᱨᱮ ᱛᱟᱲᱟᱢ ᱞᱟᱹᱜᱤᱫ ᱠᱷᱟᱱ ᱫᱚ ᱵᱟᱨᱭᱟ ᱦᱚᱨᱮᱢ ᱧᱟᱢᱟ᱾ ᱟᱨ ᱚᱱᱟ ᱠᱤᱱ ᱫᱚ ᱦᱩᱭᱩᱜ ᱠᱟᱱᱟ, ᱢᱤᱫᱴᱮᱡ ᱫᱚ ᱱᱟᱯᱟᱭᱟᱜ ᱟᱨ ᱢᱤᱫᱴᱮᱡ ᱫᱚ ᱵᱟᱹᱲᱤᱡᱟᱜ᱾ ᱵᱟᱹᱲᱤᱡ ᱦᱚᱨ ᱨᱮ ᱛᱟᱲᱟᱢ ᱞᱟᱹᱜᱤᱫ ᱟᱹᱰᱤ ᱥᱚᱦᱚᱡᱟ᱾ ᱚᱱᱟ ᱵᱟᱹᱲᱤᱡ ᱦᱚᱨ ᱨᱮ ᱛᱟᱲᱟᱢ ᱞᱟᱹᱜᱤᱫ ᱟᱢᱮᱢ ᱵᱚᱲᱦᱮᱜᱼᱟ᱾ ᱟᱨ ᱱᱟᱯᱟᱭᱟᱜ ᱛᱟᱲᱟᱢ ᱰᱟᱦᱟᱨ ᱨᱮᱫᱚ ᱟᱹᱰᱤᱜᱟᱱ ᱮᱴᱠᱮᱴᱚᱬᱮ, ᱟᱱᱟᱴ, ᱱᱚᱝᱠᱟᱱᱟᱜ ᱠᱚᱥᱴᱚ ᱟᱹᱰᱤᱜᱟᱱ ᱛᱟᱦᱮᱱᱟ᱾ ᱟᱢ ᱡᱩᱫᱤ ᱵᱟᱹᱲᱤᱡ ᱦᱚᱨ ᱛᱮ ᱨᱮᱦᱚᱸᱢ ᱛᱟᱲᱟᱢᱮᱫ ᱜᱮᱭᱟ, ᱦᱩᱭ ᱫᱟᱲᱮᱭᱟᱜ ᱟᱢ ᱟᱹᱰᱤ ᱠᱩᱥᱤ, ᱟᱹᱰᱤ ᱨᱟᱹᱥᱠᱟᱹ ᱨᱮ ᱢᱮᱱᱟᱜ ᱢᱮᱭᱟ, ᱟᱢᱟᱜ ᱡᱤᱭᱚᱱ ᱟᱹᱰᱤ ᱱᱟᱯᱟᱭ ᱛᱮ ᱠᱷᱟᱸᱰᱟᱜ ᱠᱟᱱᱟ, ᱢᱮᱱᱠᱷᱟᱱ ᱟᱢ ᱫᱚᱢ ᱦᱟᱹᱨᱩᱣᱟᱹᱜᱼᱟ᱾ ᱧᱮᱞ ᱢᱮ ᱛᱟᱞᱟᱝ, ᱡᱩᱫᱤ ᱟᱢ ᱱᱟᱯᱟᱭ ᱰᱟᱦᱟᱨ ᱛᱮᱜᱮᱢ ᱛᱟᱲᱟᱢ ᱟᱠᱟᱫ ᱜᱮᱭᱟ, ᱮᱱᱠᱷᱟᱱ ᱫᱚ ᱟᱹᱰᱤᱜᱟᱱ ᱮᱴᱠᱮᱴᱚᱬᱮ, ᱫᱩᱠ ᱠᱚᱥᱴᱚ, ᱱᱚᱣᱟ ᱠᱚ ᱡᱷᱟᱢᱮᱞᱟ ᱟᱢᱮᱢ ᱯᱷᱮᱥᱟ ᱟᱨ ᱟᱢᱟᱜ ᱜᱮ ᱡᱤᱛᱠᱟᱹᱨ ᱫᱚ ᱦᱩᱭᱩᱜᱼᱟ᱾ ᱚᱱᱟ ᱛᱮᱠᱚ ᱢᱮᱱᱟ, ᱥᱟᱦᱟᱣ ᱫᱟᱲᱮ ᱜᱮ ᱢᱟᱨᱟᱝ ᱫᱟᱲᱮ ᱫᱚ᱾ ᱦᱳᱭ, ᱥᱟᱹᱨᱤ ᱜᱮ ᱥᱟᱹᱨᱤ᱾ ᱧᱮᱞ ᱢᱮ ᱛᱟᱞᱟᱝ, ᱱᱩᱱᱟᱹᱜ ᱞᱚᱜᱚᱱ ᱫᱚ ᱦᱟᱨ ᱵᱟᱠᱚ ᱢᱟᱱᱟᱣᱟ ᱟᱨ ᱱᱩᱱᱟᱹᱜ ᱞᱚᱜᱚᱱ ᱫᱚ ᱢᱚᱱᱮ ᱵᱟᱠᱚ ᱪᱷᱚᱠᱟ᱾ ᱟᱨ ᱢᱤᱫ ᱠᱟᱛᱷᱟ ᱟᱸᱡᱚᱢ ᱛᱟᱞᱟᱝ ᱢᱮ, ᱢᱩᱡ ᱞᱮᱠᱟ ᱠᱩᱨᱩᱢᱩᱴᱩ, ᱩᱨᱩ ᱞᱮᱠᱟ ᱟᱹᱴᱩᱯᱟᱹᱴᱩ ᱟᱢ ᱫᱚ ᱪᱷᱩᱴᱟᱹᱣ ᱛᱮᱜᱮ ᱦᱩᱭ ᱟᱢᱟ ᱟᱨ ᱟᱢᱟᱜ ᱜᱮ ᱡᱤᱛᱠᱟᱹᱨ ᱫᱚ ᱦᱩᱭᱩᱜᱼᱟ᱾ ᱟᱨ ᱛᱮᱦᱮᱧ ᱡᱟᱦᱟᱸ ᱞᱮᱠᱟ ᱤᱧᱮ ᱢᱮᱛᱟᱫᱤᱧᱟ ᱥᱮ, ᱭᱟ ᱟᱹᱰᱤ ᱡᱳᱨ ᱵᱮᱥᱛᱚ ᱫᱚ, ᱱᱮᱛᱟᱨ ᱯᱷᱳᱱ ᱜᱮ ᱵᱟᱢ ᱨᱤᱥᱤᱵᱷᱮᱜᱼᱟ᱾ ᱦᱟᱯᱮᱱ ᱫᱤᱱ ᱥᱮᱴᱮᱨᱚᱜᱼᱟ, ᱤᱧ ᱟᱢ ᱱᱚᱣᱟ ᱠᱟᱛᱷᱟᱧ ᱢᱮᱛᱟᱢᱟ, ᱪᱮᱞᱮᱭᱟ, ᱱᱮᱛᱟᱨ ᱢᱟ ᱯᱷᱳᱱ ᱜᱮ ᱵᱟᱢ ᱨᱤᱥᱤᱵᱷᱮᱫ ᱫᱚ, ᱟᱹᱰᱤ ᱵᱮᱥᱛᱚ ᱪᱟᱵᱟᱭᱮᱱᱟ᱾ ᱱᱚᱜᱼᱚᱭ ᱱᱚᱝᱠᱟ ᱵᱚᱭᱦᱟ ᱠᱚ, ᱟᱯᱮ ᱠᱚᱣᱟᱜ ᱡᱤᱭᱚᱱ ᱨᱮᱦᱚᱸ ᱯᱟᱞᱮ ᱱᱚᱝᱠᱟᱱ ᱮᱴᱠᱮᱴᱚᱬᱮ ᱟᱱᱟᱴ ᱦᱤᱡᱩᱜ ᱠᱟᱱ ᱜᱮᱭᱟ, ᱡᱟᱦᱟᱸ ᱞᱮᱠᱟ ᱱᱩᱭ ᱤᱧᱤᱡ ᱡᱚᱴᱟᱣ ᱴᱷᱮᱱ ᱦᱚᱸ ᱟᱹᱰᱤ ᱜᱟᱱ ᱜᱮ ᱯᱨᱚᱵᱞᱮᱢ ᱮ ᱯᱷᱮᱥᱮᱫ ᱜᱮᱭᱟ᱾ ᱟᱞᱮ ᱱᱚᱜᱼᱚᱭ ᱯᱮ ᱧᱮᱞᱮ ᱠᱟᱱ ᱜᱮᱭᱟ᱾ ᱚᱱᱠᱟ ᱚᱱᱟᱛᱤᱧ ᱢᱮᱛᱟ ᱯᱮ ᱛᱟᱵᱚᱱᱟ, ᱢᱩᱡ ᱞᱮᱠᱟ ᱠᱩᱨᱩᱢᱩᱴᱩ, ᱩᱨᱩ ᱞᱮᱠᱟ ᱟᱹᱴᱩᱯᱟᱹᱴᱩ ᱟᱯᱮ ᱦᱚᱸ ᱪᱷᱩᱴᱟᱹᱣ ᱛᱮᱜᱮ ᱦᱩᱭ ᱟᱯᱮᱭᱟ, ᱮᱱᱠᱷᱟᱱ ᱟᱯᱮᱭᱟᱜ ᱡᱤᱛᱠᱟᱹᱨ ᱯᱮ ᱦᱟᱥᱚᱞ ᱫᱟᱲᱮᱭᱟᱜᱼᱟ, ᱥᱟᱹᱨᱤᱜᱮ ᱡᱤᱛᱠᱟᱹᱨ ᱯᱮ ᱦᱟᱥᱚᱞ ᱫᱟᱲᱮᱭᱟᱜᱼᱟ᱾ ᱨᱮ ᱟᱨ ᱱᱚᱝᱠᱟ ᱜᱮ ᱟᱹᱰᱤᱜᱟᱱ ᱦᱚᱲ ᱟᱹᱰᱤᱜᱟᱱ ᱟᱱᱟᱴ, ᱫᱩᱠ, ᱠᱚᱥᱴᱚ ᱠᱚ ᱧᱟᱢᱮᱫ ᱜᱮᱭᱟ, ᱟᱨ ᱟᱞᱮ ᱦᱚᱸᱞᱮ ᱧᱟᱢᱮᱫ ᱜᱮᱭᱟ᱾ ᱡᱮᱢᱚᱱ ᱩᱱᱟᱹᱜ ᱞᱚᱜᱚᱱ ᱫᱚ ᱦᱟᱨ ᱟᱞᱚᱵᱚᱱ ᱢᱟᱱᱟᱣ ᱢᱟ ᱟᱨ ᱢᱚᱱᱮ ᱟᱞᱚᱵᱚᱱ ᱵᱤᱪᱷᱚᱠ ᱢᱟ᱾ ᱡᱟᱦᱟᱸ ᱞᱮᱠᱟ ᱱᱚᱣᱟ ᱵᱷᱤᱰᱤᱭᱳ ᱢᱟᱫᱽᱫᱷᱚᱢ ᱛᱮ ᱟᱞᱮ ᱞᱮ ᱞᱟᱹᱭ ᱥᱚᱫᱚᱨ ᱟᱯᱮ ᱠᱟᱱᱟ, ᱟᱯᱮ ᱦᱚᱸ ᱪᱷᱩᱴᱟᱹᱜ ᱯᱮ, ᱡᱷᱚᱛᱚ ᱦᱚᱲ ᱵᱚᱱ ᱪᱷᱩᱴᱟᱹᱜᱼᱟ ᱟᱨ ᱢᱟᱲᱟᱝ ᱥᱮᱫ ᱵᱚᱱ ᱞᱟᱦᱟᱜᱼᱟ᱾ ᱡᱟᱦᱟᱸ ᱞᱮᱠᱟ ᱯᱟᱹᱨᱥᱤ ᱥᱤᱨᱡᱚᱱ ᱫᱚ ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱦᱚᱴᱚ ᱞᱮᱫᱼᱟ, "ᱛᱟᱲᱟᱢ ᱠᱟᱜ ᱢᱮ ᱱᱮ ᱟᱹᱲᱤᱥ, ᱥᱟᱺᱜᱤᱧ ᱦᱚᱨ ᱦᱚᱸ ᱥᱩᱨᱩᱜᱼᱟ, ᱪᱷᱩᱴᱟᱹᱣ ᱠᱚᱜ ᱢᱮ ᱱᱮ ᱟᱹᱲᱤᱥ, ᱟᱢ ᱧᱮᱞᱛᱮ ᱦᱚᱲ ᱠᱚᱦᱚᱸ ᱠᱚ ᱥᱩᱨᱩᱜᱼᱟ᱾" ᱚᱱᱠᱟ ᱜᱮ ᱛᱮᱦᱮᱧ ᱟᱵᱚ ᱦᱚᱸ ᱢᱟᱲᱟᱝ ᱥᱮᱫ ᱛᱮᱜᱮ ᱞᱟᱦᱟ ᱦᱩᱭ ᱟᱵᱚᱱᱟ᱾ ᱟᱨ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱥᱟᱱᱟᱢ ᱠᱚᱜᱮ ᱡᱚᱦᱟᱨ᱾ ᱡᱚᱦᱟᱨ᱾